ᱟᱥᱟᱢ ᱢᱟᱹᱡᱷᱤ, ᱛᱤᱱᱥᱩᱠᱤᱭᱟ ᱰᱤᱥᱴᱨᱤᱠᱴ ᱨᱮᱱ ᱟᱥᱩ ᱥᱮᱠᱨᱮᱴᱟᱨᱤ, ᱱᱮᱦᱚᱨᱟᱢ ᱠᱟᱱᱟᱞᱮ, ᱚᱠᱟ ᱫᱚ ᱨᱟᱱᱤᱠᱟᱛᱟ ᱠᱚᱞᱮᱡᱽ ᱨᱮ ᱚᱱᱠᱟᱢ ᱠᱮᱥ ᱠᱟᱜ ᱠᱚ, ᱡᱮᱢᱚᱱ 24 ᱜᱷᱚᱱᱴᱟ ᱵᱷᱤᱛᱨᱤ ᱨᱮ ᱡᱮᱢᱚᱱᱮᱢ ᱣᱤᱰᱨᱚᱭ᱾ ᱴᱷᱤᱠ ᱜᱮᱭᱟ, ᱱᱤᱭᱟᱹ ᱚᱠᱛᱚ ᱨᱮ ᱥᱟᱱᱟᱢ ᱧᱮᱧᱮᱞᱤᱭᱟᱹ ᱠᱚ, ᱟᱞᱮ ᱛᱤᱦᱤᱧ ᱪᱤᱨᱟᱝ ᱨᱮᱱᱟᱜ ᱟᱭᱢᱟ ᱠᱚᱞᱮᱡᱽ ᱠᱚ ᱠᱷᱚᱱ, ᱡᱮᱞᱮᱠᱟ ᱵᱟᱥᱩᱜᱟᱸᱣ ᱠᱚᱞᱮᱡᱽ, ᱤᱱᱟᱹ ᱠᱟᱛᱮ ᱠᱟᱡᱚᱞᱜᱟᱸᱣ ᱤᱭᱩ ᱮᱱ ᱵᱨᱚᱦᱢᱚ ᱠᱚᱞᱮᱡᱽ, ᱥᱟᱶᱛᱮ ᱨᱟᱱᱤᱠᱟᱛᱟ ᱠᱚᱞᱮᱡᱽ, ᱤᱱᱟᱹ ᱠᱟᱛᱮ ᱵᱮᱝᱴᱚᱞ ᱠᱚᱞᱮᱡᱽ, ᱤᱱᱟᱹ ᱠᱟᱛᱮ ᱨᱟᱱᱤᱠᱟᱛᱟ ᱦᱟᱭᱟᱨ ᱥᱮᱠᱮᱱᱰᱟᱨᱤ ᱥᱠᱩᱞ, ᱠᱟᱥᱤᱛᱟᱨᱟ ᱦᱟᱭᱟᱨ ᱥᱮᱠᱮᱱᱰᱟᱨᱤ ᱥᱠᱩᱞ, ᱟᱨ ᱛᱤᱦᱤᱧ ᱛᱤᱱᱟᱹᱜ ᱪᱤᱨᱟᱝ ᱨᱮ ᱢᱮᱱᱟᱜ ᱠᱚᱞᱮᱡᱽ ᱟᱨ ᱦᱟᱭᱟᱨ ᱥᱮᱠᱮᱱᱰᱟᱨᱤ ᱨᱮᱱ ᱤᱭᱩᱱᱤᱴ ᱠᱚᱢᱤᱴᱤ ᱨᱮᱱ ᱞᱮ ᱡᱟᱣᱨᱟ ᱟᱠᱟᱱᱟ᱾ ᱟᱨ ᱱᱚᱰᱮ ᱠᱷᱚᱱ ᱛᱤᱦᱤᱧ ᱟᱯᱮ ᱥᱟᱱᱟᱢ ᱠᱚ ᱡᱚᱦᱟᱨ ᱞᱮ ᱮᱢᱟ ᱯᱮ ᱠᱟᱱᱟ᱾ ᱛᱚ, ᱱᱤᱭᱟᱹ ᱚᱠᱛᱚ ᱨᱮ ᱚᱠᱟ ᱪᱟᱞᱟᱣᱮᱱ 11 ᱛᱟᱹᱨᱤᱠᱷ ᱦᱩᱭᱮᱱ ᱠᱟᱞᱪᱟᱨ ᱨᱮᱞᱤ, ᱱᱚᱣᱟ ᱨᱮ ᱢᱤᱢᱤᱫ ᱢᱩᱥᱠᱤᱞᱟᱜ ᱵᱚᱱ ᱧᱮᱞ ᱞᱮᱫᱟ ᱥᱮ ᱦᱩᱭ ᱟᱠᱟᱱᱟ᱾ ᱱᱚᱣᱟ ᱠᱚ ᱪᱮᱛᱟᱱ ᱨᱮᱜᱮ ᱵᱤᱥᱮᱥ ᱛᱤᱦᱤᱧ ᱯᱨᱮᱥ ᱢᱤᱴ ᱞᱮ ᱮᱢᱮᱫ ᱠᱟᱱᱟ᱾ ᱛᱤᱦᱤᱧ ᱞᱮ ᱡᱟᱨᱣᱟ ᱟᱠᱟᱱᱟ ᱟᱨ ᱚᱱᱟ ᱚᱠᱟ ᱠᱚ ᱦᱩᱭᱮᱱ, ᱚᱱᱟ ᱠᱚ ᱪᱮᱛᱟᱱ ᱨᱮ ᱥᱳᱥᱟᱞ ᱢᱤᱰᱤᱭᱟ ᱨᱮ ᱛᱤᱦᱤᱧ ᱵᱤᱥᱮᱥ ᱜᱮ ᱜᱷᱩᱨᱞᱟᱹᱜ ᱠᱟᱱ, ᱱᱚᱣᱟ ᱠᱚ ᱞᱟᱹᱜᱤᱫ ᱟᱞᱮ ᱞᱮ ᱯᱨᱮᱥ ᱢᱤᱴᱮᱫ ᱠᱟᱱᱟ, ᱡᱟᱛᱮ ᱱᱚᱣᱟ ᱠᱚ ᱚᱠᱟ ᱠᱚ ᱦᱩᱭ ᱟᱠᱟᱱ, ᱱᱚᱣᱟ ᱠᱚ ᱪᱮᱛᱟᱱ ᱨᱮ ᱱᱟᱜ ᱡᱮᱢᱚᱱ ᱟᱞᱚ ᱦᱩᱭᱩᱜ᱾ ᱟᱭᱢᱟ ᱞᱮᱠᱟᱱ ᱧᱮᱞᱮᱫ ᱠᱚᱣᱟ ᱵᱚᱱ ᱢᱤᱫ ᱠᱚᱱᱴᱮᱱᱴ ᱠᱨᱤᱭᱮᱴᱟᱨ ᱠᱚ, ᱱᱩᱠᱩ ᱠᱚᱦᱚᱸ ᱠᱚ ᱵᱮᱱᱟᱣᱮᱫ ᱠᱟᱱᱟ ᱟᱨ ᱚᱱᱠᱟᱛᱮ ᱡᱟᱹᱥᱛᱤ ᱤᱫᱤᱜ ᱠᱟᱱᱟ᱾ ᱠᱚᱢᱮᱱᱴ ᱞᱮᱠᱟ ᱛᱮᱦᱚᱸ ᱧᱮᱞᱚᱜ ᱠᱟᱱᱟ, ᱵᱟᱹᱲᱤᱡ ᱵᱟᱹᱲᱤᱡ ᱠᱚ ᱠᱚᱢᱮᱱᱴᱮᱫ ᱠᱟᱱᱟ᱾ ᱛᱤᱦᱤᱧ ᱚᱱᱠᱟ ᱜᱮ ᱟᱞᱮ ᱦᱚᱸ ᱪᱮᱪᱮᱫ ᱠᱚ ᱠᱟᱱ ᱤᱭᱟᱹᱛᱮ, ᱛᱤᱦᱤᱧ ᱚᱠᱚᱭ ᱫᱚ ᱛᱤᱱᱥᱩᱠᱤᱭᱟ ᱰᱤᱥᱴᱨᱤᱠᱴ ᱨᱮᱱ ᱥᱮᱠᱨᱮᱴᱟᱨᱤ ᱟᱥᱟᱢ ᱢᱟᱹᱡᱷᱤ, ᱱᱩᱭ ᱦᱚᱸ ᱱᱤᱭᱟᱹ ᱚᱠᱛᱚ ᱨᱮᱞᱮ ᱯᱨᱮᱥ ᱢᱤᱴ ᱞᱮᱠᱟ ᱛᱮᱞᱮ ᱞᱟᱹᱭᱟᱭ ᱠᱟᱱᱟ, ᱚᱠᱟᱴᱟᱜ ᱨᱟᱱᱤᱠᱷᱟᱛᱟ ᱠᱚᱞᱮᱡᱽ᱾ ᱟᱥᱟᱢ ᱢᱟᱹᱡᱷᱤ, ᱛᱤᱱᱥᱩᱠᱤᱭᱟ ᱰᱤᱥᱴᱨᱤᱠᱴ ᱨᱮᱱ ᱟᱥᱩ ᱥᱮᱠᱨᱮᱴᱟᱨᱤ, ᱱᱮᱦᱚᱨᱟᱢ ᱠᱟᱱᱟᱞᱮ, ᱚᱠᱟ ᱫᱚ ᱨᱟᱱᱤᱠᱟᱛᱟ ᱠᱚᱞᱮᱡᱽ ᱨᱮ ᱚᱱᱠᱟᱢ ᱠᱮᱥ ᱠᱟᱜ ᱠᱚ, ᱡᱮᱢᱚᱱ 24 ᱜᱷᱚᱱᱴᱟ ᱵᱷᱤᱛᱨᱤ ᱨᱮ ᱡᱮᱢᱚᱱᱮᱢ ᱣᱤᱰᱨᱚᱭ, ᱟᱨ ᱵᱟᱝᱠᱷᱟᱱ ᱟᱞᱮ ᱛᱤᱱᱟᱹᱜ ᱪᱤᱨᱟᱝ ᱰᱤᱥᱴᱨᱤᱠᱴ ᱨᱮᱱ ᱠᱚᱞᱮᱡᱽ ᱥᱴᱩᱰᱮᱱᱴ ᱠᱟᱱᱞᱮ, 24 ᱜᱷᱚᱱᱴᱟ ᱛᱟᱭᱱᱚᱢ ᱟᱞᱮ ᱦᱚᱸ ᱛᱤᱱᱟᱹᱜ ᱪᱤᱨᱟᱝ ᱰᱤᱥᱴᱨᱤᱠᱴ ᱨᱮᱱ ᱠᱚᱞᱮᱡᱽ ᱥᱴᱩᱰᱮᱱᱴ ᱠᱟᱱᱞᱮ, ᱟᱢ ᱩᱯᱚᱨ ᱨᱮ ᱟᱞᱮ ᱦᱚᱸ ᱮᱠᱥᱮᱱ ᱞᱮ ᱦᱟᱛᱟᱣᱟ᱾